ᱫᱤᱥᱚᱢ ᱫᱚ ᱨᱟᱡᱽᱱᱤᱛᱤ ᱛᱮᱜᱮ ᱪᱟᱞᱟᱜᱼᱟ᱾ ᱟᱨ ᱨᱟᱡᱽᱱᱤᱛᱤ ᱫᱚ ᱱᱤᱛ ᱫᱷᱚᱨᱚᱢ ᱛᱮᱠᱚ ᱪᱟᱞᱟᱣᱮᱫᱼᱟ᱾ ᱟᱨ ᱟᱵᱚ ᱟᱹᱫᱤᱵᱟᱹᱥᱤ ᱫᱚ ᱫᱩᱨᱵᱷᱟᱜᱽᱭᱚ ᱟᱵᱚᱣᱟᱜ ᱡᱮ ᱫᱷᱚᱨᱚᱢ ᱪᱮᱫ ᱠᱟᱱᱟ, ᱢᱟᱱᱚᱛ ᱪᱮᱫ ᱠᱟᱱᱟ, ᱨᱟᱡᱽᱱᱤᱛᱤ ᱪᱮᱫ ᱠᱟᱱᱟ, ᱱᱚᱣᱟ ᱠᱚ ᱵᱟᱝ ᱵᱚ ᱵᱟᱰᱟᱭ ᱛᱮ ᱥᱚᱢᱟᱡᱽ ᱨᱮ ᱡᱷᱟᱲᱠᱷᱚᱸᱰ ᱫᱚ ᱜᱩᱡᱩᱜ ᱠᱟᱱᱟ᱾ ᱟᱨ ᱟᱹᱫᱤᱵᱟᱹᱥᱤ ᱠᱚᱣᱟᱜ ᱡᱷᱟᱲᱠᱷᱚᱸᱰ, ᱥᱤᱫᱚ ᱢᱩᱨᱢᱩ ᱵᱤᱨᱥᱟᱹ ᱢᱩᱱᱰᱟᱹᱣᱟᱜ ᱡᱷᱟᱲᱠᱷᱚᱸᱰ ᱫᱚ ᱱᱤᱛ ᱫᱚ ᱵᱤᱡᱮᱯᱤ, ᱡᱮᱮᱢᱮᱢ, ᱠᱚᱝᱜᱨᱮᱥᱟᱜ ᱛᱤᱨᱮ ᱥᱮᱱ ᱮᱱᱟ, ᱦᱤᱱᱫᱩ, ᱢᱩᱥᱚᱞᱢᱟᱱ, ᱤᱥᱟᱹᱭ ᱠᱚᱣᱟᱜ ᱛᱤᱨᱮ ᱥᱮᱱ ᱮᱱᱟ᱾ ᱟᱨ ᱤᱱᱟᱹ ᱠᱷᱟᱱ ᱩᱱᱠᱩ ᱡᱟᱹᱛᱤ ᱜᱩᱥᱴᱤ ᱜᱮ ᱱᱚᱰᱮ ᱫᱚ ᱡᱩᱲᱩ ᱠᱚ ᱟᱢᱮᱴᱮᱜᱼᱟ᱾ ᱟᱨ ᱟᱵᱚ ᱟᱹᱫᱤᱵᱟᱹᱥᱤ ᱫᱚ ᱪᱟᱯᱚ ᱡᱩᱲᱩ ᱠᱟᱛᱮ ᱢᱮᱱᱟᱜ ᱵᱚᱣᱟ᱾ ᱟᱫᱚ ᱱᱚᱣᱟ ᱠᱷᱤᱞᱟᱯ ᱨᱮ, ᱱᱚᱣᱟ ᱵᱤᱪᱟᱹᱨ ᱠᱟᱛᱷᱟ ᱟᱯᱮ ᱵᱩᱡᱷᱟᱹᱣ ᱠᱟᱛᱮ ᱟᱵᱚ ᱠᱟᱹᱢᱤ ᱨᱮ ᱟᱬᱜᱚᱱ ᱦᱩᱭᱩᱜᱼᱟ᱾ ᱟᱨ ᱟᱵᱚ ᱴᱷᱮᱱ ᱱᱚᱜᱼᱚᱭ ᱡᱮ ᱯᱟᱸᱪᱴᱤ ᱮᱡᱮᱱᱰᱟ ᱵᱚ ᱥᱟᱢᱟᱝ ᱟᱠᱟᱫᱼᱟ, ᱱᱚᱣᱟ ᱮᱡᱮᱱᱰᱟ ᱛᱮᱜᱮ ᱱᱟᱦᱟᱜ ᱟᱵᱚᱣᱟᱜ ᱥᱚᱝᱜᱚᱴᱷᱚᱱ ᱦᱚᱸ ᱵᱟᱲᱦᱟᱜᱼᱟ, ᱟᱱᱫᱳᱞᱚᱱ ᱦᱚᱸ ᱵᱟᱲᱦᱟᱜᱼᱟ, ᱟᱨ ᱥᱚᱢᱟᱡᱽ ᱦᱚᱸ ᱵᱟᱲᱦᱟᱜᱼᱟ᱾ ᱟᱨ ᱱᱚᱣᱟ ᱮᱡᱮᱱᱰᱟ ᱦᱚᱸ ᱯᱩᱨᱟᱹᱜ ᱜᱮᱭᱟᱧ ᱞᱟᱹᱭ ᱟᱯᱮ ᱠᱟᱱᱟ᱾ ᱟᱨ ᱡᱩᱫᱤ ᱵᱟᱵᱚ ᱯᱩᱨᱟᱹᱣ ᱫᱟᱲᱮᱭᱟᱜᱼᱟ, ᱤᱱᱟᱹ ᱠᱷᱟᱱ ᱫᱚ ᱜᱩᱡᱩᱜ ᱜᱮ ᱦᱩᱭᱩᱜᱼᱟ, ᱜᱚᱡ ᱢᱟᱵᱚ ᱜᱚᱡ ᱴᱷᱤᱠ ᱟᱠᱟᱱ ᱜᱮᱭᱟ, ᱢᱟᱱᱮ ᱥᱚᱢᱯᱩᱨᱱᱚ ᱵᱚ ᱜᱩᱡᱩᱜᱼᱟ᱾ ᱦᱚᱲ ᱵᱚ ᱥᱟᱸᱜᱮ ᱨᱮᱦᱚᱸᱢ ᱜᱩᱡᱩᱜᱼᱟ᱾ ᱥᱟᱸᱜᱮ ᱦᱚᱲᱟᱜ ᱡᱩᱫᱤ ᱫᱷᱚᱨᱚᱢ ᱵᱟᱹᱱᱩᱜᱼᱟ, ᱤᱱᱟᱹᱠᱷᱟᱱ ᱥᱟᱸᱜᱮ ᱨᱮᱭᱟᱜ ᱢᱟᱱᱮ ᱢᱚᱛᱞᱚᱵ ᱜᱮ ᱵᱟᱹᱱᱩᱜᱼᱟ ᱛᱚ᱾ ᱥᱟᱸᱜᱮ ᱦᱚᱲᱟᱜ ᱡᱩᱫᱤ ᱵᱷᱟᱥᱟ ᱢᱟᱱᱚᱛ ᱥᱚᱨᱠᱟᱨᱤ ᱠᱟᱹᱢᱤ ᱨᱮ ᱵᱟᱹᱱᱩᱜᱼᱟ, ᱤᱱᱟᱹᱠᱷᱟᱱ ᱥᱟᱸᱜᱮ ᱦᱚᱲ ᱠᱟᱛᱮ ᱪᱮᱫ ᱢᱟᱱᱚᱛ, ᱪᱮᱫ ᱵᱷᱮᱞᱩ? ᱴᱷᱤᱠ ᱜᱮᱭᱟ, ᱢᱟ ᱱᱚᱣᱟ ᱠᱚᱜᱮ ᱤᱧ ᱥᱮᱫ ᱠᱷᱚᱱ ᱟᱯᱮ ᱠᱚ ᱛᱷᱚᱲᱟᱧ ᱞᱟᱹᱭ ᱯᱩᱥᱴᱟᱹᱣᱟᱫ ᱯᱮᱭᱟ᱾ ᱟᱫᱚ ᱱᱮᱛᱟᱨ ᱫᱚ ᱤᱧᱟᱹᱜ ᱣᱟᱴᱥᱚᱯ, ᱯᱷᱮᱥᱵᱩᱠ, ᱴᱩᱭᱴᱟᱨ ᱠᱚ ᱛᱷᱚᱲᱟ ᱯᱟᱲᱦᱟᱣ ᱯᱮ᱾ ᱟᱨ ᱱᱚᱜᱼᱚᱭ ᱡᱮ ᱩᱲᱤᱥᱥᱟ ᱢᱩᱠᱷᱭᱚᱢᱚᱱᱛᱨᱤ ᱦᱚᱞᱟ ᱪᱤᱴᱷᱤᱧ ᱵᱷᱮᱡᱟ ᱟᱫᱮᱭᱟ, ᱦᱚᱞᱟ National Human Rights Commission Twitter ᱛᱮ ᱢᱚᱨ ᱡᱚᱝᱜᱚᱞᱯᱩᱨ ᱨᱮᱭᱟᱜ ᱠᱟᱛᱷᱟᱧ ᱵᱷᱮᱡᱟ ᱟᱫᱮᱭᱟ, ᱢᱟᱦᱫᱮᱨ ᱦᱤᱞᱳᱜ 10 ᱟᱜᱚᱥᱴ ᱵᱷᱟᱨᱚᱛ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱞᱚᱢᱵᱟ ᱪᱤᱴᱷᱤᱧ ᱵᱷᱮᱡᱟ ᱟᱠᱟᱫᱮᱭᱟ᱾ ᱟᱹᱰᱤ ᱛᱚᱛᱛᱷᱚᱢᱩᱞᱚᱠ ᱪᱤᱴᱷᱤ ᱠᱟᱱᱟ ᱚᱱᱟ ᱫᱚ, ᱡᱮ ᱵᱷᱟᱨᱚᱛ ᱫᱤᱥᱚᱢ ᱨᱮ ᱥᱚᱝᱵᱤᱫᱷᱟᱱ ᱫᱚ ᱱᱚᱣᱟ ᱫᱤᱥᱚᱢ ᱨᱤᱱ ᱨᱟᱥᱴᱨᱚᱯᱚᱛᱤ, ᱯᱨᱚᱫᱷᱟᱱ ᱢᱚᱱᱛᱨᱤ, ᱢᱩᱠᱷᱭᱚ ᱢᱚᱱᱛᱨᱤ, ᱠᱟᱱᱩᱱ ᱢᱚᱱᱛᱨᱤ ᱟᱨ ᱡᱮᱛᱮ MLA, MP ᱠᱚ ᱜᱚᱡᱮᱜᱼᱟ᱾ ᱱᱤᱛ ᱟᱹᱰᱤ ᱜᱟᱱ ᱦᱚᱲ ᱠᱚ ᱪᱟᱨᱪᱟᱭᱮᱜᱼᱟ, ᱫᱨᱚᱯᱚᱫᱤ ᱢᱩᱨᱢᱩ ᱪᱮᱫ ᱮ ᱪᱤᱠᱟ ᱫᱟᱲᱮᱭᱟᱜᱼᱟ? ᱟᱨᱮ, 70-75 ᱥᱟᱞ ᱠᱷᱚᱡ 50ᱴᱤ ᱜᱟᱱ ᱟᱹᱫᱤᱵᱟᱹᱥᱤ MP ᱢᱮᱱᱟᱜ ᱠᱚᱣᱟ ᱟᱨ 300 ᱜᱟᱱ ᱯᱟᱞᱮ MLA ᱢᱮᱱᱟᱜ ᱠᱚᱣᱟ ᱟᱹᱫᱤᱵᱟᱹᱥᱤ ᱨᱤᱡᱟᱨᱵᱷ ᱥᱤᱴ ᱠᱷᱚᱡ᱾ ᱩᱱᱠᱩ ᱦᱚᱸᱛᱚ ᱛᱤᱥ ᱦᱚᱸ ᱱᱚᱣᱟ ᱠᱚ ᱤᱫᱤ ᱠᱟᱛᱮ ᱵᱟᱠᱚ ᱵᱤᱪᱟᱹᱨᱮᱜᱼᱟ᱾ ᱟᱨ ᱞᱟᱠᱷ ᱞᱟᱠᱷ ᱟᱹᱫᱤᱵᱟᱹᱥᱤ ᱪᱟᱹᱠᱨᱤᱡᱤᱵᱤ ᱨᱤᱡᱟᱨᱵᱷ ᱥᱤᱴ ᱠᱷᱚᱡ ᱠᱚ ᱪᱟᱹᱠᱨᱤ ᱠᱚ ᱧᱟᱢ ᱟᱠᱟᱫ, ᱩᱱᱠᱩ ᱦᱚᱸᱛᱚ ᱵᱟᱠᱚ ᱨᱚᱲᱮᱜᱼᱟ᱾ ᱟᱨ ᱞᱟᱠᱷ ᱞᱟᱠᱷ ᱢᱟᱹᱡᱷᱤ ᱦᱟᱲᱟᱢ ᱟᱹᱛᱩ ᱟᱹᱛᱩ ᱨᱮ ᱛᱟᱵᱚ ᱢᱮᱱᱟᱜ ᱠᱚᱣᱟ, ᱩᱱᱠᱩ ᱦᱚᱸ ᱵᱟᱠᱚ ᱨᱚᱲᱮᱜᱼᱟ᱾ ᱫᱨᱚᱯᱚᱫᱤ ᱮᱠᱞᱟ ᱜᱮ ᱦᱟᱱᱩᱢᱟᱱ ᱞᱮᱠᱟ ᱵᱩᱨᱩ ᱵᱚ ᱫᱤᱯᱤᱞ ᱦᱚᱪᱚ ᱠᱟᱭᱟ ᱪᱮ ᱪᱮᱫ? ᱟᱨ ᱩᱱᱤ ᱫᱚ ᱟᱵᱚᱭᱤᱡ ᱠᱮᱱᱰᱤᱰᱮᱴ ᱦᱚᱸᱭ ᱵᱟᱝ ᱠᱟᱱᱟ, ᱟᱵᱚᱣᱟᱜ ᱵᱷᱳᱴ ᱛᱮᱦᱚᱸ ᱵᱟᱭ ᱥᱮᱱ ᱟᱠᱟᱱᱟ᱾ ᱵᱷᱟᱨᱚᱛ ᱨᱮ ᱡᱩᱫᱤ ᱟᱹᱫᱤᱵᱟᱹᱥᱤ 10% ᱢᱮᱱᱟᱜ ᱵᱚᱣᱟ, ᱤᱱᱟᱹᱠᱷᱟᱱ ᱱᱩᱭ ᱫᱚ 90% ᱦᱚᱲ ᱠᱚ ᱵᱮᱱᱟᱣ ᱟᱠᱟᱫ ᱛᱮ, ᱟᱵᱚ ᱫᱚ ᱵᱟᱝ᱾ ᱟᱫᱚ ᱟᱵᱚ ᱛᱟᱞᱟ ᱠᱷᱚᱡ ᱛᱤᱱᱟᱹᱜ ᱜᱟᱱ ᱠᱚ ᱠᱷᱚᱡᱽ ᱠᱟᱱᱟ, ᱱᱩᱭ ᱫᱚ ᱠᱷᱟᱹᱞᱤ ᱟᱵᱚ ᱞᱟᱹᱜᱤᱫ ᱜᱮ ᱨᱚᱲ ᱢᱟᱭ, ᱠᱟᱹᱢᱤ ᱢᱟᱭ᱾ ᱟᱫᱚ ᱤᱧ ᱫᱚ ᱱᱩᱭ ᱫᱚ ᱥᱚᱯᱚᱛ ᱦᱟᱛᱟᱣ ᱠᱟᱛᱮ ᱯᱨᱚᱛᱷᱚᱢ ᱠᱟᱛᱷᱟᱭ ᱞᱟᱹᱭ ᱠᱮᱜᱼᱟ, ᱡᱚᱦᱟᱨ᱾ ᱢᱟᱱᱮ ᱟᱹᱫᱤᱵᱟᱹᱥᱤ ᱥᱟᱢᱟᱝ ᱠᱮᱫ ᱠᱚᱣᱟᱭ᱾ ᱚᱱᱟ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱟᱨ ᱟᱹᱫᱤᱵᱟᱹᱥᱤ ᱥᱟᱹᱲᱤ ᱦᱚᱨᱚᱜ ᱠᱮᱜᱼᱟᱭ, ᱱᱚᱣᱟ ᱠᱟᱛᱷᱟ ᱚᱞ ᱮᱱᱟ ᱜᱚᱴᱟ ᱢᱟᱨᱟᱝ ᱢᱟᱨᱟᱝ ᱯᱨᱮᱥ ᱨᱮ᱾ ᱛᱚ ᱱᱚᱣᱟ ᱦᱚᱸ ᱢᱟᱢᱩᱞᱤ ᱠᱟᱛᱷᱟ ᱵᱟᱝ ᱠᱟᱱᱟ᱾ ᱦᱚᱞᱟ ᱵᱷᱟᱨᱚᱛ ᱨᱤᱱᱤᱡ ᱩᱯ ᱨᱟᱥᱴᱨᱚᱯᱚᱛᱤ ᱥᱚᱯᱚᱛ ᱜᱨᱚᱦᱚᱱ ᱦᱚᱪᱚ ᱠᱮᱫᱮᱭᱟᱭ᱾ ᱢᱮᱰᱟᱢ ᱥᱩᱢᱤᱛᱨᱟ ᱢᱩᱨᱢᱩᱭ ᱧᱮᱞ ᱠᱮᱜᱼᱟ, ᱢᱮᱱ ᱠᱮᱜᱼᱟ, ᱱᱚᱝᱠᱟᱭ ᱥᱚᱯᱚᱛ ᱜᱨᱚᱦᱚᱱ ᱦᱚᱪᱚ ᱠᱮᱫᱮᱭᱟ, ᱡᱮᱭᱥᱮ ᱢᱤᱫᱴᱟᱝ ᱵᱷᱟᱨᱚᱛ ᱫᱤᱥᱚᱢ ᱨᱮ ᱱᱤᱛ ᱫᱚ ᱤᱧ ᱫᱚ ᱡᱮᱛᱮ ᱠᱷᱚᱡ ᱪᱮᱛᱟᱱ ᱨᱮ ᱢᱤᱱᱟᱹᱧᱟ᱾ ᱚᱱᱟ ᱟᱛᱢᱚ ᱵᱤᱥᱣᱟᱥ, ᱚᱱᱟ ᱜᱚᱢᱵᱷᱤᱨᱛᱟ, ᱚᱱᱟ ᱜᱚᱨᱚᱵ, ᱢᱟᱱᱮ ᱫᱮᱞᱟ ᱵᱚᱱ, ᱤᱧ ᱞᱟᱛᱟᱨ ᱨᱮᱱ ᱫᱚ ᱟᱯᱮ ᱢᱮᱱᱟᱜ ᱯᱮᱭᱟ᱾ ᱟᱫᱚ ᱚᱱᱟ ᱠᱚᱱᱯᱷᱤᱰᱮᱱᱥ ᱠᱮ ᱥᱟᱛ ᱳᱛᱷ ᱴᱮᱠᱤᱝ ᱦᱚᱞᱟ ᱦᱩᱭᱮᱱᱟ, ᱤᱧ ᱦᱚᱧ ᱧᱮᱞ ᱠᱮᱜᱼᱟ ᱴᱤᱵᱷᱤ ᱨᱮ᱾ ᱛᱚ ᱢᱮᱱ ᱨᱮᱭᱟᱜ ᱫᱚ ᱥᱚᱝᱵᱤᱫᱷᱟᱱ ᱜᱮ ᱟᱵᱚᱭ ᱡᱤᱛᱠᱟᱹᱨ ᱫᱟᱲᱮᱭᱟᱵᱚᱣᱟ᱾ ᱟᱨ ᱥᱚᱝᱵᱤᱫᱷᱟᱱ ᱨᱤᱱᱤᱡ ᱡᱮᱛᱮ ᱠᱷᱚᱡ ᱢᱟᱨᱟᱝ ᱥᱚᱝᱨᱚᱠᱷᱚᱠ ᱫᱚ ᱱᱤᱛ ᱫᱚ ᱫᱨᱚᱯᱚᱫᱤ ᱢᱩᱨᱢᱩ ᱠᱟᱱ ᱜᱮᱭᱟᱭ᱾ ᱟᱫᱚ ᱩᱱᱤ ᱟᱵᱚ ᱟᱯᱱᱟᱨ ᱠᱟᱛᱮ ᱫᱚᱦᱚᱭ ᱦᱩᱭᱩᱜᱼᱟ, ᱵᱟᱠᱷᱟᱱ ᱩᱱᱤ ᱫᱚ 90% ᱠᱟᱱᱟᱭ, ᱩᱱᱠᱩ ᱜᱮᱠᱚ ᱵᱮᱱᱟᱣ ᱟᱠᱟᱫ ᱛᱟᱭᱟ᱾ ᱟᱹᱲᱤᱥ ᱦᱚᱪᱚ ᱠᱟᱛᱮ ᱟᱵᱚᱣᱟᱜ ᱜᱮ ᱠᱟᱹᱢᱤᱭᱟ, ᱚᱱᱠᱟ ᱥᱚᱢᱵᱷᱚᱵ ᱵᱟᱹᱱᱩᱜᱼᱟ᱾ ᱦᱮᱸ, ᱥᱚᱝᱵᱤᱫᱷᱟᱱ ᱵᱷᱤᱛᱟᱹᱨ ᱨᱮ ᱡᱟᱦᱟᱸ ᱢᱮᱱᱟᱜᱼᱟ, ᱚᱱᱟ ᱫᱚᱵᱚ ᱟᱥᱚᱜᱼᱟ ᱟᱵᱚ ᱞᱟᱹᱜᱤᱫ ᱮ ᱠᱟᱹᱢᱤᱭᱟ, ᱞᱮᱠᱤᱱ ᱚᱱᱟ ᱞᱟᱹᱜᱤᱫ ᱟᱵᱚ ᱣᱟᱛᱟᱵᱚᱨᱚᱱ ᱵᱮᱱᱟᱣ ᱦᱩᱭᱩᱜᱼᱟ, ᱯᱨᱮᱥᱟᱨ ᱵᱮᱱᱟᱣ ᱦᱩᱭᱩᱜᱼᱟ᱾ ᱟᱨ 250 ᱵᱞᱚᱠ, 50 ᱡᱤᱞᱟ, ᱯᱟᱸᱪ ᱨᱟᱡᱽ, ᱟᱹᱰᱤ ᱢᱟᱨᱟᱝ ᱮᱨᱤᱭᱟ ᱠᱟᱱᱟ, ᱟᱹᱰᱤ ᱢᱟᱨᱟᱝ, ᱟᱫᱷᱟ ᱵᱷᱟᱨᱚᱛ ᱠᱟᱱᱟ ᱟᱹᱫᱤᱵᱟᱹᱥᱤ ᱠᱚᱣᱟᱜ᱾ ᱟᱨ ᱱᱚᱰᱮ ᱟᱵᱚ ᱱᱤᱛ ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱥᱮᱸᱜᱮᱞ ᱦᱟᱱᱛᱮ ᱱᱟᱛᱮ ᱵᱮᱥ ᱜᱮᱵᱚ ᱯᱟᱥᱱᱟᱣ ᱟᱠᱟᱜᱼᱟ᱾ ᱮᱞᱟᱝ ᱱᱤᱛ ᱵᱟᱡᱟᱣ ᱟᱠᱚ ᱠᱟᱱᱟ᱾ ᱛᱮᱦᱮᱧ ᱥᱮᱛᱟᱜ 7 ᱵᱟᱡᱟᱨ ᱨᱮ ᱵᱚᱨᱫᱷᱚᱢᱟᱱ ᱥᱮᱫ ᱠᱷᱚᱱ ᱢᱤᱫᱴᱟᱝ ᱥᱟᱹᱨᱤ ᱫᱷᱚᱨᱚᱢ ᱣᱟᱞᱟ ᱤᱧ ᱴᱷᱮᱱᱮ ᱯᱷᱳᱱ ᱞᱟᱜᱼᱟ᱾ ᱟᱫᱚ ᱵᱟᱰᱟᱭ ᱥᱟᱱᱟᱭᱮ ᱠᱟᱱ ᱛᱟᱦᱮᱸᱫ ᱡᱮ ᱥᱟᱞᱠᱷᱟᱱ ᱢᱩᱨᱢᱩ ᱪᱮᱫ ᱮ ᱢᱮᱱᱟ᱾ ᱟᱫᱚ ᱤᱧᱟᱹᱜ ᱯᱷᱳᱱ ᱮ ᱴᱮᱯ ᱮᱫ ᱛᱟᱦᱮᱸᱫ᱾ ᱤᱧ ᱵᱟᱰᱟᱭ ᱠᱮᱜᱼᱟᱹᱧ ᱚᱱᱟ ᱨᱮᱭᱟᱜ ᱯᱷᱳᱱ ᱨᱮᱭᱟᱜ ᱥᱤᱥᱴᱮᱢ ᱛᱮ᱾ ᱛᱟᱭᱚᱢᱤᱧ ᱢᱮᱛᱟᱭ ᱠᱟᱱᱟ, "ᱟᱢ ᱢᱟ ᱯᱷᱳᱱᱮᱢ ᱴᱮᱯ ᱮᱫ ᱫᱚ ᱪᱮᱫ ᱞᱟᱹᱜᱤᱫ?" ᱟᱫᱚ ᱤᱧᱟᱹᱜ ᱢᱮᱱ ᱨᱮᱭᱟᱜ ᱡᱮ ᱥᱟᱹᱨᱤ ᱫᱷᱚᱨᱚᱢ ᱣᱟᱞᱟ ᱦᱚᱸ ᱱᱤᱛ ᱫᱚ ᱟᱹᱰᱤ ᱢᱟᱱᱮ ᱪᱤᱱᱛᱟᱹ ᱨᱮᱠᱚ ᱧᱩᱨ ᱮᱱᱟ, ᱥᱟᱨᱱᱟ ᱜᱮ ᱯᱟᱪᱷᱮ ᱫᱟᱲᱮ ᱠᱷᱟᱱ᱾ ᱟᱫᱚ ᱩᱱᱠᱩᱣᱟᱜ ᱪᱤᱱᱛᱟᱹ ᱫᱚ ᱢᱩᱨᱩᱠ ᱪᱤᱱᱛᱟᱹ ᱠᱟᱱᱟ᱾ ᱟᱨᱮ, ᱥᱟᱨᱱᱟᱭ ᱫᱟᱲᱮᱜ ᱠᱷᱟᱱ ᱟᱯᱮ ᱦᱚᱸ ᱛᱚᱯᱮ ᱫᱟᱲᱮᱜᱼᱟ᱾ ᱡᱮᱛᱮ ᱯᱨᱚᱠᱨᱤᱛᱤ ᱯᱩᱡᱟᱹ ᱦᱚᱲ ᱞᱟᱹᱜᱤᱫ ᱜᱮᱛᱚ ᱫᱷᱚᱨᱚᱢ ᱵᱚ ᱠᱷᱚᱡᱽ ᱠᱟᱱᱟ᱾ ᱡᱟᱦᱟᱸᱭ ᱦᱤᱱᱫᱩ, ᱢᱩᱥᱚᱞᱢᱟᱱ, ᱤᱥᱟᱹᱭ ᱵᱚ ᱵᱟᱝ ᱠᱟᱱᱟ᱾ ᱟᱫᱚ ᱟᱹᱰᱤ ᱜᱟᱱ ᱦᱚᱲ ᱫᱚ ᱵᱟᱠᱚ ᱵᱩᱡᱷᱟᱹᱣᱮᱫᱼᱟ, ᱞᱮᱠᱤᱱ ᱩᱱᱠᱩᱣᱟᱜ ᱩᱱᱟᱹᱜ ᱟᱞᱚᱯᱮ ᱪᱤᱱᱛᱟᱹᱭᱟ᱾ ᱟᱵᱚᱣᱟᱜ ᱪᱤᱱᱛᱟᱹᱭ ᱯᱮ ᱡᱮ ᱟᱵᱚᱣᱟᱜ ᱥᱮᱸᱜᱮᱞ ᱥᱚᱝᱜᱚᱴᱷᱚᱱ ᱟᱨ ᱥᱮᱸᱜᱮᱞ ᱥᱚᱢᱟᱡᱽ ᱪᱮᱫ ᱞᱮᱠᱟᱛᱮ ᱟᱹᱰᱤ ᱥᱯᱤᱰ ᱛᱮᱵᱚ ᱞᱟᱦᱟᱭᱟ ᱟᱨ ᱟᱹᱰᱤ ᱢᱟᱨᱟᱝ ᱮᱨᱤᱭᱟ, ᱢᱟᱨᱟᱝ ᱵᱷᱚᱞᱤᱭᱩᱢ ᱨᱮᱵᱚ ᱞᱟᱦᱟᱭᱟ᱾ ᱡᱚᱦᱟᱨ᱾ ᱡᱚᱦᱟᱨ᱾